ᱟᱪᱪᱷᱟ, ᱱᱩᱠᱩ ᱟᱱᱟᱝ ᱱᱚᱣᱟ ᱫᱚ ᱛᱮᱦᱮᱧ ᱱᱚᱜᱼᱚᱭ ᱵᱟᱹᱭᱥᱟᱹᱠᱷ ᱵᱚᱸᱜᱟ ᱠᱩᱱᱟᱹᱢᱤ ᱟᱸᱜᱟᱭᱮᱱᱟ᱾ ᱦᱳᱭ᱾ ᱟᱡᱚᱫᱤᱭᱟᱹ ᱵᱩᱨᱩ ᱥᱮᱸᱫᱽᱨᱟ ᱠᱷᱚᱱᱟᱜ ᱱᱩᱠᱩ ᱥᱮᱸᱫᱽᱨᱟ ᱵᱤᱨ ᱠᱚ ᱟᱬᱜᱚ ᱦᱮᱡ ᱟᱠᱟᱱᱟ᱾ ᱟᱫᱚ ᱱᱤᱛᱚᱜ ᱫᱚ ᱥᱩᱛᱟᱹᱱ ᱴᱟᱺᱰᱤ ᱨᱮ, ᱦᱮᱸ᱾ ᱟᱫᱚ ᱱᱩᱠᱩ ᱥᱤᱝᱨᱟᱹᱭ ᱵᱤᱨ ᱠᱚ ᱱᱚᱰᱮ, ᱦᱮᱸ᱾ ᱥᱩᱛᱟᱹᱱ ᱴᱟᱺᱰᱤ ᱨᱮ ᱛᱮᱦᱮᱧ ᱜᱚᱴᱟ ᱧᱤᱫᱟᱹ ᱠᱚ ᱨᱟᱹᱥᱠᱟᱹ ᱦᱚᱪᱚ ᱠᱮᱫ ᱵᱚᱱᱟ᱾ ᱦᱮᱸ᱾ ᱟᱫᱚ ᱱᱩᱠᱩ ᱜᱮ ᱠᱟᱹᱴᱤᱡ ᱩᱯᱨᱩᱢ ᱵᱚ ᱠᱩᱞᱤ ᱧᱚᱜ ᱠᱚᱣᱟ᱾ ᱦᱳᱭ᱾ ᱟᱫᱚ ᱱᱩᱠᱩ ᱥᱤᱝᱨᱟᱹᱭ ᱵᱤᱨ, ᱦᱳᱭ᱾ ᱟᱪᱪᱷᱟ, ᱟᱯᱮ ᱫᱚ ᱚᱠᱟ ᱠᱷᱚᱱᱟᱜ ᱯᱮ ᱦᱮᱡ ᱟᱠᱟᱱ ᱛᱟᱵᱚᱣᱟ? ᱟᱹᱞᱤᱧ ᱫᱚ ᱜᱷᱟᱴ ᱵᱮᱲᱟ ᱠᱮᱨᱣᱟ ᱚᱧᱪᱚᱞ ᱜᱤᱛᱤᱞ ᱞᱚᱦᱚᱨ ᱱᱚᱱᱫᱩᱰᱤ᱾ ᱦᱟᱴ ᱡᱚᱲᱟ? ᱜᱷᱟᱴ ᱵᱮᱲᱟ᱾ ᱜᱷᱟᱴ ᱵᱮᱲᱟ᱾ ᱜᱷᱟᱴ ᱵᱮᱲᱟ, ᱟᱪᱪᱷᱟ᱾ ᱜᱤᱛᱤᱞ ᱞᱚᱦᱚᱨ ᱱᱚᱱᱫᱩᱰᱤ᱾ ᱵᱚᱞᱨᱟᱢᱯᱩᱨ ᱛᱷᱟᱱᱟ ᱜᱚ, ᱟᱪᱪᱷᱟ, ᱵᱚᱞᱨᱟᱢᱯᱩᱨ ᱜᱷᱟᱴ ᱵᱮᱲᱟ᱾ ᱟᱨ ᱜᱷᱟᱴ ᱵᱮᱲᱟ ᱠᱮᱨᱣᱟ ᱜᱮ ᱚᱧᱪᱚᱞ ᱛᱮᱫ ᱛᱟᱞᱮ ᱫᱚ᱾ ᱚᱧᱪᱚᱞ ᱛᱟᱯᱮ ᱫᱚ, ᱦᱮᱸ᱾ ᱵᱟᱝ? ᱟᱪᱪᱷᱟ, ᱴᱷᱤᱠ ᱜᱮᱭᱟ᱾ ᱦᱮᱸ, ᱟᱫᱚ ᱢᱟᱥᱮ, ᱛᱮᱦᱮᱧ ᱱᱚᱜᱼᱚᱭ ᱡᱮ ᱧᱤᱫᱟᱹ, ᱦᱮᱸ᱾ ᱱᱚᱰᱮ ᱟᱯᱮ ᱥᱤᱝᱨᱟᱹᱭ, ᱦᱳᱭ᱾ ᱮᱱᱮᱡ ᱠᱟᱛᱮ, ᱥᱮᱨᱮᱧ ᱠᱟᱛᱮ ᱫᱤᱥᱚᱢ ᱦᱚᱲ ᱯᱮ ᱨᱟᱹᱥᱠᱟᱹ ᱦᱚᱪᱚ ᱠᱮᱫ ᱠᱚᱣᱟ᱾ ᱦᱳᱭ᱾ ᱟᱯᱮ ᱛᱤᱱᱟᱹᱜ ᱨᱟᱹᱥᱠᱟᱹ ᱯᱮ ᱵᱩᱡᱷᱟᱹᱣ ᱠᱮᱜᱼᱟ ᱱᱚᱣᱟ? ᱟᱞᱮ ᱢᱟ ᱟᱭᱢᱟ ᱨᱟᱹᱥᱠᱟᱹ ᱞᱮ ᱟᱴᱠᱟᱨ ᱠᱮᱫᱟ᱾ ᱟᱭᱢᱟ ᱨᱟᱹᱥᱠᱟᱹ ᱯᱮ ᱟᱴᱠᱟᱨ ᱠᱮᱜᱼᱟ ᱛᱚ? ᱟᱪᱪᱷᱟ, ᱟᱹᱵᱤᱱ ᱫᱚ ᱛᱤᱱᱟᱹᱜ ᱥᱮᱨᱢᱟ ᱠᱷᱚᱱᱟᱜ ᱱᱚᱰᱮ ᱵᱤᱱ ᱦᱤᱡᱩᱜ ᱠᱟᱱᱟ? ᱟᱹᱞᱤᱧ ᱫᱚ ᱢᱚᱴᱟᱢᱩᱴᱤ ᱪᱮᱫ ᱞᱤᱧ ᱞᱟᱹᱭ ᱟᱵᱤᱱᱟ, ᱟᱹᱞᱤᱧᱟᱜ ᱵᱳᱫᱷᱚᱭ ᱢᱟᱱᱮ 17 ᱵᱚᱪᱷᱚᱨ ᱵᱚᱭᱮᱥ ᱛᱟᱦᱮᱸ ᱞᱮᱱ ᱛᱟᱹᱞᱤᱧᱟ, ᱩᱱ ᱠᱷᱚᱱ ᱟᱹᱞᱤᱧ ᱨᱮᱱ ᱜᱩᱨᱩ ᱱᱚᱰᱮ ᱦᱟᱡᱩᱜ᱾ ᱟᱫᱚ 17 ᱵᱚᱪᱷᱚᱨ ᱵᱚᱭᱚᱥ, 17 ᱵᱚᱪᱷᱚᱨ ᱵᱚᱭᱚᱥ ᱠᱷᱚᱱᱟᱜ ᱱᱩᱠᱤᱱ ᱱᱚᱣᱟ ᱥᱤᱝᱨᱟᱹᱭ ᱨᱮᱠᱤᱱ ᱟᱬᱜᱚ ᱟᱠᱟᱱᱟ ᱟᱨ ᱩᱱ ᱠᱷᱚᱱᱟᱜ ᱱᱚᱰᱮ ᱠᱤᱱ ᱦᱤᱡᱩᱜ ᱠᱟᱱᱟ᱾ ᱟᱫᱚ ᱟᱹᱵᱤᱱᱟᱜ ᱩᱯᱨᱩᱢ, ᱢᱚᱛᱞᱚᱵ ᱧᱩᱛᱩᱢ ᱛᱟᱵᱤᱱ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱪᱚᱱᱰᱤᱪᱚᱨᱚᱱ ᱢᱟᱱᱰᱤ᱾ ᱪᱚᱱᱰᱤᱪᱚᱨᱚᱱ ᱢᱟᱨᱰᱤ᱾ ᱢᱟᱨᱰᱤ᱾ ᱪᱚᱞᱚ ᱢᱟᱨᱰᱤ ᱜᱚᱢᱠᱮ, ᱟᱹᱰᱤ ᱟᱹᱰᱤ ᱥᱟᱨᱦᱟᱣ᱾ ᱦᱳᱭ᱾ ᱟᱨ ᱱᱩᱠᱩ ᱡᱚᱛᱚ ᱟᱹᱵᱤᱱ ᱨᱤᱱ? ᱦᱮᱸ, ᱱᱩᱠᱩ ᱪᱮᱞᱟ᱾ ᱪᱮᱞᱟ ᱠᱚ ᱛᱟᱵᱤᱱ ᱵᱟᱝ? ᱟᱹᱰᱤ ᱱᱟᱯᱟᱭ, ᱟᱹᱰᱤ ᱨᱟᱹᱥᱠᱟᱹ᱾ ᱪᱚᱞᱚ ᱢᱟ, ᱟᱞᱮ ᱯᱟᱥᱴᱟ ᱥᱮᱫ ᱠᱷᱚᱱ ᱦᱚᱸ, ᱦᱮᱸ᱾ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ᱾ ᱟᱨ ᱚᱱᱟ ᱦᱚᱸᱧ ᱞᱟᱹᱭ ᱟᱯᱮ ᱠᱟᱱᱟ ᱩᱯᱨᱩᱢ ᱠᱟᱹᱴᱤᱡ, ᱤᱧ ᱫᱚ ᱟᱵᱚᱣᱟᱜ ᱫᱷᱚᱨᱚᱢ ᱜᱟᱲ ᱞᱩᱜᱩᱵᱩᱨᱩ ᱜᱷᱟᱱᱴᱟ ᱵᱟᱲᱤ ᱨᱤᱱᱤᱡ ᱜᱚᱰᱮᱛ᱾ ᱟᱫᱚ ᱤᱧ ᱞᱩᱜᱩᱵᱩᱨᱩ ᱜᱷᱟᱱᱴᱟ ᱵᱟᱲᱤ ᱯᱟᱥᱴᱟ ᱥᱮᱫ ᱛᱮ ᱟᱯᱮ ᱦᱚᱸ ᱢᱟ ᱥᱟᱭ ᱥᱟᱭ ᱥᱟᱨᱦᱟᱣ ᱤᱧ ᱮᱢᱟ ᱯᱮ ᱠᱟᱱᱟ᱾ ᱛᱮᱦᱮᱧ ᱱᱚᱰᱮ ᱯᱮ ᱥᱮᱴᱮᱨᱮᱱᱟ ᱟᱨ ᱟᱵᱚᱨᱮᱱ ᱥᱟᱱᱟᱢ ᱫᱤᱥᱚᱢ ᱵᱚᱭᱦᱟ ᱠᱚᱯᱮ ᱨᱟᱹᱥᱠᱟᱹ ᱦᱚᱪᱚ ᱠᱮᱫ ᱠᱚᱣᱟ᱾ ᱟᱫᱚ ᱟᱹᱰᱤ ᱟᱹᱰᱤ ᱢᱟ ᱥᱟᱨᱦᱟᱣ ᱟᱨ ᱱᱟᱯᱟᱭ ᱛᱮ ᱟᱵᱚ ᱦᱚᱸ ᱟᱵᱚᱣᱟᱜ ᱡᱟᱱᱟᱢ ᱵᱟᱠᱷᱳᱞ, ᱡᱟᱱᱟᱢ ᱛᱩᱠᱟᱹ ᱛᱮᱵᱚ ᱥᱮᱴᱮᱨᱚᱜ ᱢᱟ᱾ ᱢᱟ ᱡᱚᱦᱟᱨ ᱡᱚᱛᱚ ᱠᱚᱜᱮ᱾ ᱢᱟ ᱡᱚᱦᱟᱨ᱾ ᱟᱪᱪᱷᱟ ᱜᱚᱢᱠᱮ, ᱟᱹᱞᱤᱧᱟᱜ ᱠᱟᱹᱢᱤ ᱯᱩᱨᱟᱹᱣ ᱮᱱᱟ᱾ ᱦᱚᱸ, ᱴᱷᱤᱠ ᱜᱮᱭᱟ ᱜᱚᱢᱠᱮ, ᱮᱠᱫᱚᱢ ᱢᱟ ᱟᱹᱰᱤ ᱟᱹᱰᱤ ᱱᱟᱯᱟᱭ, ᱱᱟᱯᱟᱭ ᱛᱮ ᱢᱟ ᱚᱲᱟᱜ ᱵᱚᱱ ᱥᱮᱴᱮᱨᱚᱜ ᱢᱟ᱾ ᱦᱳᱭ᱾